ᱡᱚᱦᱟᱨ ᱜᱮ, ᱤᱧ ᱵᱟᱵᱩᱞ ᱴᱩᱰᱩ᱾ ᱞᱟᱦᱟᱛᱮ ᱞᱮᱠᱟᱜᱮ ᱟᱨᱦᱚᱸ ᱥᱟᱢᱟᱡᱤᱠ ᱠᱟᱛᱷᱟ ᱟᱯᱮ ᱠᱚ ᱛᱟᱞᱟᱨᱮᱧ ᱟᱹᱜᱩ ᱟᱠᱟᱫᱟ᱾ ᱥᱚᱸᱜᱮ ᱛᱮ ᱢᱮᱱᱟᱭᱟ ᱚᱱᱤᱞ ᱢᱟᱨᱟᱱᱰᱤ᱾ ᱡᱚᱦᱟᱨ ᱜᱮ ᱥᱟᱱᱟᱢ ᱜᱟᱛᱮ ᱠᱚᱜᱮ᱾ ᱛᱮᱦᱮᱧ ᱠᱟᱛᱷᱟ ᱞᱤᱧ ᱤᱫᱤᱭᱮᱫᱟ ᱟᱯᱮ ᱠᱚ ᱛᱟᱞᱟᱨᱮ ᱫᱚᱦᱚᱭ ᱞᱟᱹᱜᱤᱫ, ᱡᱚ ᱛᱮᱦᱮᱧ 22 ᱰᱤᱥᱮᱢᱵᱚᱨ ᱛᱟᱦᱮᱸ ᱠᱟᱱ, ᱚᱞᱪᱤᱠᱤ ᱵᱷᱟᱥᱟ ᱫᱤᱵᱚᱥ ᱛᱟᱦᱮᱸ ᱠᱟᱱ ᱛᱟᱵᱚᱱ᱾ ᱚᱱᱟ ᱵᱟᱨᱮᱛᱮ ᱜᱚᱴᱟ ᱠᱚ ᱢᱟᱱᱟᱣ ᱠᱮᱫᱟ, ᱚᱠᱟ ᱚᱠᱟ ᱠᱚ ᱜᱚᱨᱚᱡᱟᱜ ᱦᱚᱲ ᱠᱚ ᱢᱟᱱᱟᱣ ᱠᱮᱫᱟ, ᱚᱠᱟ ᱚᱠᱟ ᱨᱮ ᱵᱟᱠᱚ ᱜᱚᱨᱚᱡᱟᱜ ᱚᱸᱰᱮ ᱵᱟᱠᱚ ᱢᱟᱱᱟᱣ ᱞᱮᱫᱟ᱾ ᱟᱨ ᱟᱹᱫᱷᱤᱠ ᱦᱚᱲ ᱵᱚᱞᱮ ᱱᱤᱭᱟᱹ ᱨᱮ ᱡᱚ ᱵᱷᱟᱥᱟ ᱫᱤᱵᱚᱥ ᱨᱮ ᱩᱱᱟᱹᱜ ᱵᱟᱠᱚ ᱜᱚᱨᱚᱡᱟᱜ ᱠᱟᱱᱟ᱾ ᱚᱱᱟ ᱠᱟᱛᱷᱟ ᱛᱮᱜᱮ ᱛᱮᱦᱮᱧ ᱞᱤᱧ ᱜᱟᱞᱢᱟᱨᱟᱣᱟ ᱚᱱᱤᱞ ᱢᱟᱨᱟᱱᱰᱤ ᱥᱚᱸᱜᱮ᱾ ᱢᱟᱥᱮ ᱚᱱᱤᱞ ᱢᱟᱨᱟᱱᱰᱤ, ᱞᱟᱹᱭ ᱛᱟᱞᱟᱝ ᱢᱮ᱾ ᱦᱮᱸ, ᱥᱟᱹᱨᱤᱜᱮ ᱜᱚᱢᱠᱮᱢ ᱢᱮᱱ ᱠᱮᱫ ᱞᱮᱠᱟ, ᱪᱮᱫᱟᱜ ᱥᱮ ᱟᱵᱚ ᱫᱚ 22 ᱰᱤᱥᱮᱢᱵᱚᱨ ᱫᱚ ᱟᱹᱰᱤ ᱠᱷᱩᱥᱤ ᱨᱮᱱᱟᱜ ᱠᱟᱛᱷᱟ ᱠᱟᱱᱟ᱾ ᱪᱮᱫᱟᱜ ᱥᱮ ᱟᱵᱚᱣᱟᱜ ᱥᱟᱱᱛᱟᱲᱤ ᱵᱷᱟᱥᱟ ᱡᱮ ᱢᱮᱱᱟᱜ, ᱱᱤᱭᱟᱹ 22 ᱰᱤᱥᱮᱢᱵᱚᱨ 2003 ᱨᱮ ᱟᱵᱚᱣᱟᱜ ᱥᱟᱱᱛᱟᱲᱤ ᱵᱷᱟᱥᱟ ᱵᱷᱟᱨᱚᱛ ᱨᱮᱭᱟᱜ ᱟᱴᱷᱣᱤ ᱚᱱᱩᱥᱩᱪᱤ ᱨᱮ ᱢᱟᱱ ᱢᱟᱱᱚᱛ ᱮ ᱧᱟᱢ ᱠᱮᱫ ᱞᱟᱹᱜᱤᱫ ᱛᱮᱫᱚ ᱥᱟᱹᱨᱤᱜᱮ 22 ᱰᱤᱥᱮᱢᱵᱚᱨ ᱫᱚ ᱟᱵᱚ ᱞᱟᱹᱜᱤᱫ ᱫᱚ ᱟᱹᱰᱤ ᱜᱮ ᱨᱟᱹᱥᱠᱟᱹᱣᱟᱱ ᱫᱤᱱ ᱠᱟᱱᱟ᱾ ᱵᱟᱠᱷᱟᱡ ᱫᱚ, ᱵᱟᱠᱷᱟᱡ ᱫᱚ᱾ ᱪᱮᱫᱟᱜ ᱥᱮ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱚᱞ ᱠᱮᱜᱼᱟᱭ, ᱥᱟᱞᱠᱷᱟᱱ ᱢᱩᱨᱢᱩ ᱟᱵᱚᱣᱟᱜ ᱡᱤᱛᱠᱟᱹᱨ ᱠᱮᱜᱼᱟᱭ᱾ ᱱᱤᱭᱟᱹ ᱫᱚ ᱟᱹᱰᱤ ᱨᱟᱹᱥᱠᱟᱹᱣᱟᱜ ᱠᱟᱛᱷᱟ ᱠᱟᱱᱟ᱾ ᱟᱫᱚ ᱛᱮᱦᱮᱧ ᱥᱟᱹᱨᱤᱜᱮ ᱟᱵᱚᱨᱮᱱ ᱥᱟᱱᱛᱟᱲ ᱦᱚᱲ ᱟᱵᱚ ᱚᱞᱪᱤᱠᱤ ᱪᱮᱛᱟᱱ ᱨᱮ ᱯᱟᱹᱛᱭᱟᱹᱣ ᱜᱮ ᱵᱟᱹᱱᱩᱜ ᱛᱟᱠᱚᱣᱟ᱾ ᱚᱱᱟ ᱤᱭᱟᱹᱛᱮ ᱛᱮᱦᱮᱧ ᱦᱟᱹᱵᱤᱡ ᱦᱚᱸ ᱱᱚᱜᱼᱚᱭ 1925 ᱨᱮ ᱚᱞ ᱛᱮᱭᱟᱨ ᱠᱟᱛᱮ 2025 ᱦᱮᱡ ᱞᱮᱱᱠᱷᱟᱱ 100 ᱵᱚᱨᱚᱥ ᱦᱩᱭᱩᱜᱼᱟ, 100 ᱥᱮᱨᱢᱟ ᱦᱩᱭᱩᱜ ᱞᱟᱹᱜᱤᱫᱼᱟ᱾ ᱮᱱᱦᱚᱸ ᱟᱵᱚᱨᱮᱱ ᱥᱟᱶᱛᱟ, ᱟᱵᱚᱨᱮᱱ ᱦᱚᱲ ᱵᱟᱠᱚ ᱮᱵᱷᱮᱱ ᱟᱠᱟᱱᱟ, ᱵᱟᱠᱚ ᱡᱟᱜᱟᱣ ᱟᱠᱟᱱᱟ ᱚᱞᱪᱤᱠᱤ ᱠᱷᱟᱹᱛᱤᱨ ᱛᱮ᱾ ᱟᱵᱚ ᱫᱚ ᱛᱟᱭᱚᱢ ᱨᱮᱜᱮ ᱢᱮᱱᱟᱜ ᱵᱚᱱᱟ᱾ ᱧᱮᱞ ᱠᱚᱢ, ᱯᱟᱧᱡᱟᱵ ᱨᱮᱫᱚ ᱯᱟᱧᱡᱟᱵᱤ ᱛᱮ, ᱵᱟᱝᱜᱟᱞ ᱨᱮᱫᱚ ᱵᱟᱝᱜᱟᱞᱤ ᱛᱮ, ᱟᱥᱟᱢ ᱨᱮᱫᱚ ᱟᱥᱟᱢᱤᱭᱟᱹ ᱛᱮ᱾ ᱚᱠᱟ ᱚᱠᱟ ᱨᱟᱡᱽ ᱨᱮ ᱪᱮᱫ ᱞᱮᱠᱟ ᱦᱚᱲ ᱢᱮᱱᱟᱜ ᱠᱚ, ᱮᱴᱟᱜ ᱡᱟᱹᱛᱤ ᱨᱮᱱ, ᱧᱮᱞ ᱠᱚᱢ, ᱩᱱᱠᱩ ᱞᱟᱹᱜᱤᱫ ᱫᱚ ᱢᱮᱱᱟᱜᱼᱟ᱾ ᱩᱱᱠᱩ ᱟᱠᱚ ᱟᱠᱚᱛᱮ ᱵᱷᱟᱥᱟ ᱢᱮᱱᱟᱜ ᱛᱟᱠᱚᱣᱟ᱾ ᱟᱵᱚ ᱞᱟᱹᱜᱤᱫ ᱫᱚ ᱥᱟᱹᱨᱤᱜᱮ ᱥᱟᱞᱠᱷᱟᱱ ᱢᱩᱨᱢᱩ ᱩᱭᱦᱟᱹᱨ ᱠᱮᱫ ᱛᱮ, ᱦᱩᱫᱤᱥ ᱠᱮᱫ ᱛᱮ, ᱟᱨ ᱟᱵᱚᱨᱮᱱ ᱜᱩᱨᱩ ᱜᱚᱢᱠᱮ ᱩᱭᱦᱟᱹᱨ ᱠᱮᱫ ᱛᱮ ᱟᱵᱚ ᱞᱟᱹᱜᱤᱫ ᱮ ᱚᱞᱪᱤᱠᱤ ᱦᱚᱲ ᱦᱚᱯᱚᱱᱟᱜ ᱢᱮᱫ ᱮ ᱚᱞ ᱛᱮᱭᱟᱨᱟᱜ ᱵᱚᱱᱟ, ᱟᱵᱚ ᱞᱟᱹᱜᱤᱫ ᱮ ᱜᱚᱲᱦᱚᱱ ᱠᱮᱜᱼᱟ᱾ ᱟᱹᱰᱤ ᱨᱟᱹᱥᱠᱟᱹ ᱠᱟᱛᱷᱟ᱾ ᱟᱫᱚ ᱦᱚᱲ ᱟᱵᱚᱨᱮᱱ ᱱᱤᱛᱚᱜ ᱦᱚᱸ ᱯᱟᱹᱛᱭᱟᱹᱣ ᱵᱟᱹᱱᱩᱜ ᱛᱟᱠᱚᱣᱟ᱾ ᱱᱩᱠᱩ ᱫᱚ ᱚᱱᱟ ᱤᱭᱟᱹᱛᱮ ᱟᱵᱚ ᱵᱚ ᱛᱟᱭᱚᱢ ᱠᱟᱱᱟ᱾ ᱟᱵᱚᱨᱮᱱ ᱦᱚᱲ ᱛᱮᱦᱮᱧ ᱦᱤᱝᱥᱟᱹ ᱥᱩᱭᱟᱹ ᱫᱷᱚᱨᱚᱢ ᱨᱮᱵᱚ ᱦᱟᱹᱴᱤᱧ ᱠᱟᱱ ᱠᱷᱟᱹᱛᱤᱨ ᱛᱮ ᱛᱮᱦᱮᱧ ᱟᱵᱚᱣᱟᱜ ᱱᱟ ᱫᱷᱚᱨᱚᱢ ᱢᱮᱱᱟᱜ ᱛᱟᱵᱚᱱᱟ, ᱚᱱᱟ ᱵᱷᱟᱥᱟ ᱢᱮᱱᱟᱜ ᱛᱟᱵᱚᱱᱟ᱾ ᱯᱟᱥ ᱢᱟ ᱯᱟᱥ ᱠᱟᱱ ᱜᱮ ᱚᱞᱪᱤᱠᱤ ᱵᱷᱟᱥᱟ, ᱢᱮᱱᱠᱷᱟᱱ ᱟᱵᱚᱨᱮᱱ ᱦᱚᱲ ᱵᱟᱠᱚ ᱯᱟᱲᱦᱟᱜᱼᱟ, ᱵᱟᱠᱚ ᱚᱞᱚᱜᱼᱟ, ᱛᱚ ᱥᱚᱨᱠᱟᱨ ᱪᱤᱠᱟ ᱢᱟᱱᱭᱚᱛᱟᱭ ᱮᱢᱟᱢᱟ? ᱵᱟᱠᱚ ᱜᱚᱨᱚᱡᱚᱜ ᱠᱟᱱᱟ᱾ ᱵᱟᱠᱚ ᱜᱚᱨᱚᱡᱚᱜ ᱠᱟᱱᱟ᱾ ᱚᱞᱚᱜ ᱟᱢ, ᱯᱟᱲᱦᱟᱜ ᱟᱢ, ᱰᱤᱜᱽᱨᱤ ᱟᱢ, ᱛᱚᱵᱮ ᱱᱤᱡ ᱮᱢᱟᱢᱟ ᱛᱚ᱾ ᱵᱟᱠᱷᱟᱡ ᱫᱚ᱾ ᱟᱫᱚ ᱟᱵᱚᱨᱮᱱ ᱦᱚᱲ ᱢᱟ ᱦᱤᱝᱥᱟᱹ ᱥᱩᱭᱟᱹ ᱫᱷᱚᱨᱚᱢ ᱨᱮ ᱵᱟᱵᱚ ᱛᱟᱲᱟᱢᱟ ᱢᱤᱫ ᱛᱮ, ᱪᱤᱠᱟ ᱵᱚ ᱧᱟᱢᱟ ᱡᱩᱲᱩ ᱫᱚ? ᱵᱟᱠᱷᱟᱡ ᱫᱚ᱾ ᱟᱹᱰᱤ ᱡᱟᱞᱟᱱ ᱜᱮ ᱵᱩᱡᱷᱟᱹᱜ ᱠᱟᱱᱟ ᱱᱚᱣᱟ ᱢᱚᱱᱮ ᱨᱮ᱾ ᱛᱤᱥ ᱟᱫᱚ ᱛᱤᱱᱟᱹᱜ ᱫᱤᱱ ᱫᱷᱟᱹᱵᱤᱡ ᱵᱚ ᱛᱟᱦᱮᱱᱟ ᱱᱤᱝᱠᱟ ᱫᱚ? ᱟᱵᱚᱣᱟᱜ ᱦᱚᱸ ᱪᱚ ᱵᱷᱟᱥᱟ ᱢᱮᱱᱟᱜ, ᱟᱵᱚᱣᱟᱜ ᱦᱚᱸ ᱪᱚ ᱦᱟᱥᱟ ᱢᱮᱱᱟᱜ, ᱟᱵᱚᱣᱟᱜ ᱦᱚᱸ ᱪᱚ ᱫᱷᱚᱨᱚᱢ ᱢᱮᱱᱟᱜ᱾ ᱢᱤᱫᱴᱟᱝ ᱫᱷᱚᱨᱚᱢ ᱨᱮᱵᱚ ᱛᱟᱲᱟᱢᱟ, ᱢᱤᱫᱴᱟᱝ ᱚᱞ ᱛᱮᱵᱚ ᱚᱞᱚᱜᱼᱟ᱾ ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ, ᱢᱟᱨᱥᱟᱞ ᱦᱚᱨ ᱛᱮ ᱤᱫᱤ ᱵᱚᱱᱟ᱾ ᱤᱫᱤ ᱵᱚᱱᱟ᱾ ᱜᱩᱨᱩ ᱜᱚᱢᱠᱮᱭ ᱢᱮᱱ ᱟᱠᱟᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜᱚᱜᱼᱟ᱾ ᱥᱟᱹᱨᱤ ᱠᱟᱱᱟ ᱵᱟᱵᱞᱩ ᱴᱩᱰᱩ, ᱡᱩᱫᱤ ᱟᱵᱚᱣᱟᱜ ᱫᱷᱚᱨᱚᱢ, ᱟᱵᱚᱣᱟᱜ ᱠᱟᱨᱟᱢ, ᱟᱵᱚᱣᱟᱜ ᱟᱹᱨᱤᱪᱟᱹᱞᱤ, ᱦᱚᱨᱚᱜ ᱵᱟᱸᱫᱮ ᱟᱨ ᱟᱵᱚᱣᱟᱜ ᱵᱷᱟᱥᱟ ᱡᱩᱫᱤ ᱯᱟᱥ ᱠᱟᱱ ᱨᱮᱦᱚᱸ, ᱵᱟᱵᱚᱱ ᱢᱟᱱᱟᱣ ᱵᱟᱛᱟᱣ ᱠᱷᱟᱡ, ᱵᱟᱵᱚᱱ ᱚᱞ ᱯᱟᱲᱦᱟᱣ ᱠᱷᱟᱡ, ᱟᱵᱚᱣᱟᱜ ᱥᱚᱢᱟᱡᱽ, ᱟᱵᱚᱣᱟᱜ ᱥᱟᱶᱛᱟ, ᱟᱵᱚᱣᱟᱜ ᱟᱹᱨᱤᱪᱟᱹᱞᱤ ᱥᱟᱱᱟᱢ ᱢᱟᱞᱚᱴᱚᱜᱼᱟ, ᱪᱟᱵᱟᱜ ᱟᱵᱚᱱ ᱵᱟᱹᱭ ᱵᱟᱹᱭ ᱛᱮ᱾ ᱟᱵᱚᱣᱟᱜ ᱛᱮᱦᱮᱧ ᱟᱹᱨᱤᱪᱟᱹᱞᱤ ᱤᱠᱟᱹ ᱠᱟᱛᱮ ᱮᱴᱟᱜ ᱮᱴᱟᱜ ᱟᱹᱨᱤᱪᱟᱹᱞᱤ ᱨᱮᱵᱚ ᱪᱟᱞᱟᱜ ᱠᱟᱱᱟ, ᱮᱴᱟᱜ ᱮᱴᱟᱜ ᱫᱷᱚᱨᱚᱢ ᱨᱮᱵᱚ ᱪᱟᱞᱟᱜ ᱠᱟᱱᱟ᱾ ᱱᱤᱛᱚᱜ ᱵᱟᱵᱚᱱ ᱛᱟᱲᱟᱢ ᱢᱤᱫ ᱞᱮᱠᱷᱟᱱ ᱫᱷᱚᱨᱚᱢ ᱛᱮ, ᱵᱟᱠᱷᱟᱡ ᱫᱚ, ᱵᱟᱠᱷᱟᱡ ᱟᱨ ᱵᱟᱵᱚᱱ ᱚᱞ ᱢᱤᱫ ᱞᱮᱱᱠᱷᱟᱱ, ᱛᱚ ᱟᱵᱚ ᱫᱚᱵᱚᱱ ᱢᱟᱞᱚᱴᱚᱜ ᱜᱮᱭᱟ᱾ ᱢᱟᱞᱚᱴᱚᱜ ᱜᱮᱭᱟ᱾ ᱪᱮᱫᱟᱜ ᱟᱹᱰᱤ ᱠᱚᱢ ᱦᱚᱲ ᱜᱮ ᱥᱟᱱᱛᱟᱞᱤ ᱵᱷᱟᱥᱟ ᱛᱮ ᱱᱤᱛᱚᱝ ᱚᱞ ᱯᱟᱲᱦᱟᱣ ᱢᱮᱱᱟᱜ ᱠᱚᱣᱟ ᱟᱵᱚ ᱵᱷᱟᱨᱚᱛ ᱨᱮ᱾ ᱟᱨ ᱱᱚᱣᱟ ᱫᱚ ᱯᱩᱨᱟᱹ ᱵᱷᱟᱨᱚᱛ ᱞᱟᱹᱜᱤᱫ ᱠᱟᱱᱟ᱾ ᱟᱨ ᱱᱚᱣᱟ ᱫᱚ ᱟᱹᱰᱤ ᱜᱚᱨᱚᱡᱽ ᱜᱮ ᱟᱹᱭᱠᱟᱹᱣ ᱦᱳᱱᱟ ᱪᱟᱦᱤᱭᱮ᱾ ᱛᱮᱦᱮᱧ ᱟᱵᱚ ᱞᱟᱹᱜᱤᱫ ᱥᱟᱱᱛᱟᱞᱤ ᱵᱷᱟᱥᱟ ᱯᱟᱥ ᱟᱠᱟᱱᱟ, ᱱᱤᱭᱟᱹ ᱫᱚ ᱟᱹᱰᱤ ᱜᱚᱨᱚᱡᱚᱜ ᱦᱳᱱᱟ ᱪᱟᱦᱤᱭᱮ᱾ ᱟᱨ ᱧᱮᱞ ᱢᱮ, ᱯᱟᱲᱦᱟᱜ ᱦᱳᱱᱟ ᱪᱟᱦᱤᱭᱮ᱾ ᱟᱨᱦᱚᱸ ᱠᱟᱛᱷᱟᱧ ᱤᱫᱤᱭᱮᱫᱟ, ᱵᱚᱞᱮ ᱟᱵᱚ ᱦᱚᱲ ᱡᱚ ᱵᱚᱞᱮ ᱟᱵᱚᱣᱟᱜ ᱡᱚᱛᱚᱣᱟᱜ ᱵᱩᱡᱷᱟᱹᱣ ᱢᱮᱱᱟᱜᱼᱟ, ᱞᱮᱠᱤᱱ ᱟᱵᱚᱣᱟᱜ ᱵᱩᱡᱷᱟᱹᱣ ᱜᱮ ᱵᱟᱹᱱᱩᱜᱼᱟ᱾ ᱪᱮᱫ ᱞᱮᱠᱟᱛᱮ ᱵᱩᱡᱷᱟᱹᱣ ᱵᱟᱹᱱᱩᱜᱼᱟ? ᱦᱟᱹᱱᱤ ᱢᱮᱱᱫᱟ ᱦᱟᱱᱟ ᱫᱷᱚᱨᱚᱢ ᱨᱮ, ᱦᱟᱹᱱᱤ ᱱᱩᱭ ᱢᱮᱱᱫᱟ ᱱᱤᱭᱟᱹ ᱫᱷᱚᱨᱚᱢ ᱨᱮ, ᱦᱟᱱᱟ ᱫᱷᱚᱨᱚᱢ ᱨᱮ ᱵᱟᱹᱧ ᱪᱟᱞᱟᱜᱼᱟ, ᱱᱤᱭᱟᱹ ᱫᱷᱚᱨᱚᱢ ᱨᱮ ᱵᱟᱹᱧ ᱪᱟᱞᱟᱜᱼᱟ᱾ ᱦᱮᱸ, ᱤᱱᱟᱹ ᱠᱟᱨᱚᱱ ᱛᱮ ᱟᱵᱚ ᱵᱚᱱ ᱡᱷᱟᱜᱽᱲᱟᱜ ᱠᱟᱱᱟ᱾ ᱞᱮᱠᱤᱱ ᱟᱵᱚᱣᱟᱜ ᱢᱮᱱ ᱡᱚ ᱚᱠᱟᱴᱟᱜ ᱜᱮ ᱤᱛᱤᱦᱟᱥ ᱮ ᱞᱟᱹᱭᱮᱫ ᱛᱟᱵᱚᱱ, ᱚᱱᱟ ᱫᱷᱚᱨᱚᱢ ᱛᱮ ᱵᱟᱵᱚᱱ ᱪᱟᱞᱟᱜ ᱠᱟᱱᱟ᱾ ᱪᱮᱫ ᱞᱮᱠᱟᱛᱮ ᱦᱩᱭᱱᱟ, ᱥᱟᱨᱱᱟ ᱫᱷᱚᱨᱚᱢ ᱟᱨ ᱱᱤᱭᱟᱹ ᱚᱞᱪᱤᱠᱤ ᱵᱷᱟᱥᱟ, ᱱᱤᱭᱟᱹ ᱦᱚᱸᱠᱚ ᱵᱤᱨᱳᱫᱷ ᱫᱟ᱾ ᱚᱠᱚᱭ ᱠᱚ ᱵᱤᱨᱳᱫᱷᱮᱫ ᱠᱟᱱ ᱠᱷᱟᱡ, ᱚᱠᱚᱭ ᱟᱭᱢᱟ ᱞᱮᱠᱟᱱ ᱠᱟᱛᱷᱟ ᱠᱚ ᱨᱚᱲ ᱫᱟᱲᱮᱭᱟᱜ ᱠᱟᱱᱟ ᱱᱤᱭᱟᱹ ᱥᱚᱢᱚᱭ, ᱚᱞᱪᱤᱠᱤ ᱛᱮᱦᱚᱸ ᱥᱮ ᱱᱤᱭᱟᱹ ᱟᱵᱚ ᱥᱟᱨᱱᱟ ᱫᱷᱚᱨᱚᱢ ᱵᱟᱨᱮ ᱛᱮᱦᱚᱸ ᱚᱱᱠᱟᱱ ᱚᱱᱠᱟᱱ ᱦᱚᱲ ᱦᱮᱱᱟᱜ ᱠᱚᱣᱟ ᱡᱮ ᱵᱚᱞᱮ ᱟᱹᱰᱤ ᱟᱸᱴ ᱠᱚ ᱵᱤᱨᱳᱫᱷ ᱞᱮᱫ ᱛᱟᱵᱚ ᱟᱵᱚᱣᱟᱜ ᱱᱤᱭᱟᱹ ᱚᱞ ᱪᱤᱠᱤ ᱵᱷᱟᱥᱟ ᱮᱱᱛᱮ ᱞᱤᱠᱷᱚᱛ ᱯᱟᱲᱦᱟᱹᱭ ᱦᱮᱱᱟᱜ ᱛᱟᱵᱚᱱᱟ, ᱤᱱᱟᱹ ᱠᱚ ᱟᱹᱰᱤ ᱟᱸᱴ ᱠᱚ ᱵᱤᱨᱳᱫᱷ ᱮᱫ ᱛᱟᱵᱚᱱᱟ᱾ ᱟᱨ ᱱᱤᱭᱟᱹ ᱫᱷᱚᱨᱚᱢ ᱵᱟᱨᱮ ᱛᱮᱦᱚᱸ ᱡᱮ ᱥᱟᱨᱱᱟ ᱫᱷᱚᱨᱚᱢ ᱦᱮᱱᱟᱜ ᱛᱟᱵᱚᱱᱟ, ᱱᱤᱭᱟᱹ ᱦᱚᱸ ᱟᱹᱰᱤ ᱟᱸᱴ ᱠᱚ ᱵᱤᱨᱳᱫᱷ ᱮᱫᱟ᱾ ᱪᱮᱫᱟᱜ ᱵᱚᱞᱮ ᱦᱚᱲ ᱵᱟᱝ ᱟᱹᱰᱤ ᱵᱚᱱ ᱟᱹᱰᱤ ᱰᱷᱟᱞᱮ ᱜᱮᱭᱟ, ᱟᱵᱚ ᱵᱩᱡᱷᱟᱹᱣ ᱵᱟᱹᱱᱩᱜ ᱛᱟᱵᱚᱱᱟ᱾ ᱵᱚᱞᱮ ᱮᱱᱟᱱᱤᱧ ᱢᱮᱱ ᱠᱮᱫ ᱞᱮᱠᱟ, ᱵᱚᱞᱮ ᱦᱚᱲ ᱟᱵᱚ ᱵᱚᱞᱮ ᱚᱱᱠᱟ ᱵᱚᱱ ᱟᱫ ᱟᱠᱟᱱᱟ ᱡᱮ ᱵᱚᱞᱮ ᱟᱵᱚ ᱱᱤᱛᱚᱜ ᱚᱱᱟ ᱥᱟᱹᱦᱤ ᱢᱮᱫ ᱛᱮ ᱵᱟᱵᱚᱱ ᱧᱮᱞ ᱴᱷᱤᱠ ᱫᱟᱲᱮᱭᱟᱜ ᱠᱟᱱᱟ, ᱵᱚᱞᱮ ᱜᱟᱞᱟᱛ ᱪᱮᱫ ᱠᱟᱱᱟ ᱟᱨ ᱥᱟᱹᱦᱤ ᱪᱮᱫ ᱠᱟᱱᱟ᱾ ᱟᱵᱚ ᱜᱟᱞᱟᱛ ᱥᱟᱹᱦᱤ ᱢᱤᱫᱴᱮᱱ ᱰᱟᱹᱦᱤᱨ ᱵᱚᱱ ᱠᱷᱤᱪᱟᱹᱣ ᱮᱫᱟ, ᱞᱮᱠᱤᱱ ᱜᱟᱞᱟᱛ ᱥᱟᱹᱦᱤ ᱵᱟᱵᱚᱱ ᱧᱮᱞ ᱴᱷᱤᱠ ᱮᱫᱟ᱾ ᱥᱟᱹᱨᱤᱜᱮ ᱵᱟᱵᱞᱩ ᱴᱩᱰᱩ, ᱟᱵᱚ ᱟᱫᱚᱜ ᱫᱤᱱ ᱫᱚ ᱡᱟᱫᱟ ᱡᱤᱞᱤᱧ ᱫᱚ ᱵᱟᱹᱱᱩᱜᱼᱟ, 2021 ᱨᱮᱵᱚ ᱟᱫᱚᱜᱚᱜᱼᱟ᱾ ᱡᱩᱫᱤ ᱟᱵᱚᱣᱟᱜ ᱥᱟᱨᱱᱟ ᱫᱷᱚᱨᱚᱢ ᱠᱷᱟᱹᱛᱤᱨ, ᱵᱷᱟᱥᱟ ᱠᱷᱟᱹᱛᱤᱨ ᱵᱟᱵᱚᱱ ᱢᱤᱫᱚᱜᱼᱟ, ᱵᱟᱵᱚ ᱡᱩᱢᱤᱫᱚᱜᱼᱟ, ᱮᱱᱠᱷᱟᱱ ᱫᱚ ᱟᱵᱚᱣᱟᱜ ᱫᱚ ᱢᱟᱞᱚᱴᱚᱜ ᱫᱚ ᱱᱤᱥᱪᱤᱛ ᱜᱮᱭᱟ᱾ ᱪᱮᱫᱟᱜ ᱥᱮ ᱮᱴᱟᱜ ᱠᱚᱫᱚ ᱧᱮᱞ ᱠᱚᱢ, ᱦᱤᱱᱫᱩ, ᱢᱩᱥᱞᱤᱢ, ᱥᱤᱠᱷ, ᱤᱥᱟᱹᱭ ᱫᱚ ᱢᱮᱱᱟᱜ ᱛᱟᱠᱚᱣᱟ ᱢᱟᱱ ᱢᱟᱱᱚᱛ, ᱞᱮᱠᱤᱱ ᱟᱵᱚᱣᱟᱜ ᱫᱚ ᱵᱟᱹᱱᱩᱜ ᱜᱮᱭᱟ ᱢᱟᱱ ᱢᱟᱱᱚᱛ᱾ ᱟᱫᱚ ᱚᱠᱚᱭᱮ ᱵᱤᱨᱳᱫᱷᱮᱫ ᱥᱟᱨᱱᱟ ᱫᱷᱚᱨᱚᱢ ᱥᱮ ᱚᱠᱚᱭ ᱵᱟᱭ ᱜᱮ ᱚᱞ ᱯᱟᱲᱦᱟᱜ ᱢᱚᱱᱮᱭᱮ ᱠᱟᱱ ᱥᱟᱱᱛᱟᱞᱤ ᱵᱷᱟᱥᱟ, ᱛᱚ ᱩᱱᱤ ᱫᱚ ᱟᱡ ᱦᱚᱸᱭ ᱢᱟᱞᱚᱴᱚᱜᱼᱟ, ᱚᱱᱟ ᱥᱟᱶ ᱥᱟᱶᱛᱮ ᱟᱵᱚ ᱥᱟᱶᱛᱟ ᱦᱚᱸᱭ ᱢᱟᱞᱚᱴᱟ, ᱟᱵᱚ ᱥᱟᱱᱛᱟᱲ ᱦᱚᱲ ᱵᱚ ᱪᱟᱵᱟᱜᱼᱟ᱾ ᱪᱟᱵᱟᱜᱼᱟ᱾ ᱟᱢᱟᱜ ᱫᱷᱚᱨᱚᱢ, ᱟᱢᱟᱜ ᱠᱟᱨᱟᱢ, ᱟᱢᱟᱜ ᱵᱷᱟᱥᱟ ᱵᱟᱢ ᱚᱞᱟ, ᱮᱴᱟᱜ ᱜᱤᱫᱽᱨᱟᱹ ᱪᱤᱠᱟᱹᱭ ᱛᱟᱢᱟ? ᱟᱵᱚᱨᱮᱱ ᱦᱚᱲ ᱵᱟᱠᱚ ᱵᱩᱡᱷᱟᱹᱜ ᱠᱟᱱᱟ, ᱟᱵᱚᱨᱮᱱ ᱦᱚᱲ ᱛᱮᱦᱮᱧ ᱵᱟᱠᱚ ᱢᱤᱫᱚᱜ ᱠᱟᱱᱟ, ᱟᱵᱚᱨᱮᱱ ᱦᱚᱲ ᱟᱵᱚᱣᱟᱜ ᱥᱟᱱᱛᱟᱲᱤ ᱛᱮ ᱚᱞᱚᱜ ᱵᱟᱠᱚ ᱢᱮᱱᱫᱟ, ᱩᱱᱠᱩ ᱫᱚ ᱦᱤᱱᱫᱤ, ᱤᱝᱞᱤᱥ, ᱥᱚᱝᱥᱠᱨᱤᱛ ᱨᱮ ᱜᱷᱟᱢᱚᱸᱰ ᱢᱮᱱᱟᱜ ᱛᱟᱠᱚᱣᱟ᱾ ᱩᱱᱠᱩ ᱢᱮᱱ ᱫᱟᱠᱚ ᱥᱟᱱᱛᱟᱲᱤ ᱫᱚ ᱪᱮᱫ ᱮᱢ ᱧᱟᱢᱟ? ᱵᱚᱞᱮ ᱵᱷᱮᱞᱩ ᱵᱟᱠᱚ ᱮᱢᱟᱜ ᱠᱟᱱᱟ᱾ ᱵᱷᱮᱞᱩ ᱵᱟᱠᱚ ᱮᱢᱟᱜ ᱠᱟᱱᱟ᱾ ᱟᱫᱚ ᱵᱩᱡᱷᱟ, ᱟᱢᱟᱜ ᱵᱷᱟᱥᱟ ᱡᱩᱫᱤ ᱵᱟᱢ ᱚᱞᱟ, ᱛᱚ ᱪᱤᱠᱟ ᱮᱴᱟᱜ ᱦᱚᱲ ᱦᱚᱸᱭ ᱯᱟᱹᱛᱭᱟᱹᱣ ᱛᱟᱢᱟ? ᱱᱚᱝᱠᱟ ᱫᱚ ᱵᱟᱝ᱾ ᱟᱢᱟᱜ ᱵᱷᱟᱥᱟ ᱜᱮ ᱡᱩᱫᱤ ᱟᱢ ᱵᱟᱢ ᱯᱟᱹᱛᱭᱟᱹᱣᱟ, ᱮᱴᱟᱜ ᱦᱚᱲ ᱫᱚ ᱵᱟᱭ ᱯᱟᱹᱛᱭᱟᱹᱣ ᱛᱟᱢᱟ᱾ ᱵᱟᱭ ᱯᱟᱹᱛᱭᱟᱹᱣ ᱛᱟᱢᱟ᱾ ᱛᱚ ᱱᱚᱣᱟ ᱜᱮ ᱫᱩᱠ ᱵᱩᱡᱷᱟᱹᱜ ᱠᱟᱱᱟ᱾ ᱛᱮᱦᱮᱧ ᱵᱷᱟᱥᱟ ᱫᱤᱵᱚᱥ ᱛᱟᱦᱮᱸ ᱞᱮᱱᱟ, ᱢᱮᱱᱠᱷᱟᱱ ᱟᱭᱢᱟ ᱟᱛᱳ ᱨᱮ ᱧᱮᱞ ᱮᱱᱟ, ᱵᱷᱟᱥᱟ ᱫᱤᱵᱚᱥ ᱠᱩᱪ ᱦᱚᱲ ᱠᱚ ᱢᱟᱱᱟᱣ ᱮᱫᱟ, ᱠᱩᱪ ᱦᱚᱲ ᱫᱚ ᱵᱟᱝ ᱠᱚ ᱢᱟᱱᱟᱣ ᱮᱫᱟ᱾ ᱱᱤᱭᱟᱹ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱨ ᱵᱟᱠᱚ ᱥᱩᱨᱩᱜ ᱠᱟᱱᱟ ᱵᱷᱟᱥᱟ ᱫᱤᱵᱚᱥ ᱵᱟᱠᱚ ᱥᱩᱨᱩᱜ ᱠᱟᱱᱟ᱾ ᱟᱫᱚ ᱮᱴᱟᱜ ᱡᱟᱹᱛᱤ ᱨᱮᱱ ᱦᱚᱲ ᱦᱚᱸ ᱪᱮᱫ ᱠᱚ ᱢᱮᱛᱟ ᱵᱚᱱᱟ? ᱮᱴᱟᱜ ᱡᱟᱹᱛᱤ ᱨᱮᱱ ᱦᱚᱲ ᱦᱚᱸ ᱟᱵᱚ ᱵᱟᱠᱚ ᱥᱟᱨᱦᱟᱣ ᱵᱚᱱᱟ, ᱟᱵᱚᱣᱟᱜ ᱫᱷᱚᱨᱚᱢ ᱵᱟᱠᱚ ᱥᱟᱨᱦᱟᱣᱟ, ᱟᱵᱚ ᱵᱟᱠᱚ ᱥᱟᱨᱦᱟᱣ ᱵᱚᱱᱟ, ᱟᱵᱚᱣᱟᱜ ᱵᱷᱟᱥᱟ ᱵᱟᱠᱚ ᱥᱟᱨᱦᱟᱣᱟ᱾ ᱩᱱᱠᱩ ᱟᱵᱚ ᱠᱚ ᱯᱚᱥᱲᱟ ᱵᱚᱱᱟ᱾ ᱟᱵᱚ ᱟᱨ ᱱᱤᱛᱚᱜ ᱦᱚᱸ ᱯᱚᱥᱲᱟ ᱨᱮᱜᱮ ᱦᱮᱱᱟᱜ ᱵᱚᱱᱟ, ᱯᱚᱥᱲᱟᱭᱮᱫ ᱵᱚᱱᱟ ᱠᱚ᱾ ᱥᱮ ᱵᱟᱝ? ᱵᱟᱠᱷᱟᱡ ᱫᱚ᱾ ᱟᱫᱚ ᱱᱚᱣᱟ ᱫᱚ ᱟᱹᱰᱤ ᱫᱩᱠ ᱵᱩᱡᱷᱟᱹᱜ ᱠᱟᱱᱟ᱾ ᱚᱱᱟ ᱤᱭᱟᱹᱛᱮ ᱱᱚᱣᱟ ᱫᱚ ᱵᱟᱹᱞᱤᱧ ᱥᱟᱦᱟᱣ ᱞᱮᱫ ᱛᱮ ᱟᱯᱮ ᱦᱚᱸᱞᱤᱧ ᱞᱟᱹᱭ ᱟᱯᱮ ᱠᱟᱱᱟ, ᱪᱮᱫᱟᱜ ᱡᱮ ᱡᱚᱛᱚ ᱟᱛᱳ ᱨᱮ ᱯᱟᱲᱦᱟᱜ ᱠᱚᱲᱟ ᱠᱩᱲᱤ ᱫᱚ ᱢᱮᱱᱟᱜ ᱠᱚᱣᱟ᱾ ᱪᱮᱫᱟᱜ ᱟᱵᱚ ᱠᱷᱚᱡ ᱢᱚᱡᱽ ᱢᱟ ᱟᱵᱚᱨᱮᱱ ᱠᱚ ᱛᱟᱦᱮᱸ ᱠᱟᱱᱟ ᱦᱟᱯᱲᱟᱢ ᱠᱚ, ᱩᱱᱠᱩ ᱚᱞ ᱯᱟᱲᱦᱟᱣ ᱵᱟᱝ ᱠᱚ ᱛᱟᱦᱮᱸ ᱠᱟᱱ ᱨᱮᱦᱚᱸ, ᱮᱱᱦᱚᱸ ᱟᱵᱚ ᱞᱟᱹᱜᱤᱫ ᱡᱟᱭᱜᱟ ᱡᱚᱢᱤ, ᱫᱷᱚᱨᱚᱢ ᱠᱚ ᱵᱟᱧᱪᱟᱣ ᱟᱹᱜᱩ ᱟᱠᱟᱫᱼᱟ᱾ ᱞᱮᱠᱤᱱ ᱱᱤᱛᱚᱜ ᱢᱟ ᱟᱵᱚ ᱢᱟ ᱦᱟᱭᱴᱮᱠ ᱠᱟᱛᱮ, ᱦᱟᱭᱴᱮᱠ ᱡᱩᱜᱽ ᱨᱮᱵᱚ ᱦᱮᱡ ᱮᱱ ᱨᱮᱦᱚᱸ ᱟᱵᱚᱨᱮᱱ ᱠᱚᱲᱟ ᱵᱟᱠᱚ ᱵᱩᱡᱷᱟᱹᱣᱟ᱾ ᱟᱵᱚᱨᱮᱱ ᱠᱚᱲᱟ ᱫᱚ ᱱᱤᱛᱚᱝ ᱫᱚ ᱠᱷᱟᱹᱞᱤ ᱯᱷᱩᱴᱵᱚᱞ, ᱢᱮᱞᱟ ᱴᱷᱮᱞᱟ, ᱟᱹᱵᱤ ᱡᱟᱹᱵᱤ ᱨᱮᱠᱚ ᱴᱟᱭᱤᱢ ᱠᱚ ᱯᱟᱥᱟ, ᱢᱮᱱᱠᱷᱟᱱ ᱟᱵᱚᱨᱮᱱ ᱜᱤᱫᱽᱨᱟᱹ ᱟᱛᱳ ᱨᱮᱱ ᱪᱮᱫ ᱪᱤᱠᱟᱹᱭᱟ, ᱥᱚᱢᱟᱡᱽ ᱵᱟᱨᱮᱛᱮ ᱵᱟᱠᱚ ᱜᱩᱱᱟᱹᱱᱚᱜ ᱠᱟᱱᱟ᱾ ᱴᱟᱭᱤᱢ ᱵᱟᱠᱚ ᱮᱢᱟ ᱜᱤᱫᱽᱨᱟᱹ ᱞᱟᱹᱜᱤᱫ᱾ ᱨᱮᱸᱜᱮᱡ ᱜᱮᱭᱟᱵᱚᱱ ᱦᱚᱲ ᱫᱚ ᱡᱟᱫᱟ ᱜᱮ, ᱚᱱᱟ ᱤᱭᱟᱹᱛᱮ ᱴᱟᱭᱤᱢ ᱮᱢᱚᱜ ᱚᱱᱟ ᱡᱮ ᱡᱚᱛᱚ ᱫᱮᱠᱷᱚ ᱢᱤᱫᱴᱮᱱ ᱟᱹᱨᱤ ᱞᱟᱜᱟᱣ ᱠᱟᱛᱮ ᱴᱟᱭᱤᱢ ᱮᱢᱚᱜ ᱚᱱᱟ ᱡᱮ ᱜᱤᱫᱽᱨᱟᱹ ᱞᱟᱹᱜᱤᱫ᱾ ᱫᱮᱠᱷᱚ ᱢᱤᱫᱴᱮᱱ ᱟᱵᱚ ᱫᱚ ᱵᱚᱱ ᱨᱮᱸᱜᱮᱡᱼᱟ, ᱟᱵᱚᱣᱟᱜ ᱥᱳᱪ ᱨᱮᱸᱜᱮᱡ ᱮ ᱵᱚᱱᱟ᱾ ᱵᱟᱠᱷᱟᱡ ᱟᱵᱚ ᱩᱱᱟᱹᱜ ᱠᱷᱟᱴᱟᱜ ᱣᱟᱞᱟ ᱦᱚᱲ ᱠᱟᱱᱟ ᱵᱚᱱ, ᱪᱮᱫ ᱞᱮᱠᱟ ᱩᱱᱟᱹᱜ ᱜᱟᱹᱭ ᱰᱟᱝᱨᱟ ᱞᱮᱠᱟ ᱠᱷᱟᱴᱟᱜ ᱦᱚᱲ ᱠᱟᱱᱟ ᱵᱚᱱ, ᱞᱮᱠᱤᱱ ᱟᱵᱚ ᱚᱱᱟ ᱯᱟᱭᱥᱟ ᱡᱚᱜᱟᱣ ᱵᱚᱱ ᱵᱟᱰᱟᱭᱟ᱾ ᱨᱮᱸᱜᱮᱡ ᱫᱚᱵᱚᱱ ᱨᱮᱸᱜᱮᱡᱼᱟ᱾ ᱟᱜᱟᱨ ᱟᱢ ᱯᱟᱭᱥᱟ 1 ᱴᱟᱠᱟ 2 ᱴᱟᱠᱟᱢ ᱡᱚᱜᱟᱣ ᱞᱮᱠᱷᱟᱡ, ᱛᱚ ᱟᱢ ᱟᱹᱰᱤ ᱞᱟᱹᱴᱩ ᱦᱚᱲᱮᱢ ᱦᱩᱭ ᱫᱟᱲᱮᱭᱟᱜᱼᱟ᱾ ᱟᱜᱟᱨ ᱟᱢ ᱵᱟᱢ ᱡᱚᱜᱟᱣᱮᱫ ᱠᱟᱱ ᱠᱷᱟᱡ ᱦᱚᱸ, ᱱᱤᱛᱮᱢ ᱠᱟᱢᱟᱣ ᱟᱹᱜᱩᱭᱟ, 50 ᱴᱟᱠᱟᱢ ᱠᱷᱚᱨᱪᱟᱭᱟ ᱦᱟᱺᱰᱤ ᱯᱟᱹᱣᱨᱟᱹ ᱨᱮ, ᱟᱫᱚ ᱚᱠᱟ ᱥᱮᱫ ᱪᱟᱞᱟᱜᱼᱟ? ᱟᱫᱚ ᱰᱟᱦᱟᱨ ᱚᱠᱟ ᱥᱮᱫ ᱪᱟᱞᱟᱜ ᱛᱟᱢᱟ? ᱜᱟᱫᱟᱨ ᱤᱭᱟᱹ ᱰᱟᱦᱟᱨ ᱜᱮ ᱛᱚ᱾ ᱟᱫᱚ ᱚᱱᱟᱛᱤᱧ ᱢᱮᱱᱟ, ᱤᱧ ᱫᱚ ᱵᱚᱞᱮ ᱟᱵᱚ ᱫᱚ ᱨᱮᱸᱜᱮᱡ ᱫᱚ ᱵᱟᱹᱱᱩᱜ ᱵᱚᱱᱟ, ᱠᱤᱥᱟᱹᱬ ᱜᱮᱭᱟ ᱵᱚᱱ, ᱞᱮᱠᱤᱱ ᱟᱵᱚᱣᱟᱜ ᱥᱳᱪ ᱛᱮ ᱟᱵᱚ ᱫᱚᱭ ᱨᱮᱸᱜᱮᱡ ᱮ ᱵᱚᱱᱟ᱾ ᱟᱨ ᱵᱟᱵᱞᱩ ᱴᱩᱰᱩ, ᱟᱵᱚ ᱥᱚᱢᱟᱡᱽ ᱨᱮ ᱱᱤᱝᱠᱟᱱ ᱦᱚᱲ ᱢᱮᱱᱟᱜ ᱠᱚᱣᱟ ᱱᱤᱛᱚᱜ, ᱠᱤ ᱵᱚᱞᱮ ᱟᱠᱚᱣᱟᱜ ᱚᱲᱟᱜ ᱞᱟᱹᱜᱤᱫ, ᱟᱭᱟᱜ ᱞᱟᱡ ᱞᱟᱹᱜᱤᱫ, ᱟᱠᱚᱨᱮᱱ ᱯᱚᱨᱤᱵᱟᱨ ᱞᱟᱹᱜᱤᱫ ᱜᱮ᱾ ᱥᱚᱢᱟᱡᱽ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱚᱱᱟ ᱫᱚ ᱠᱚᱭ ᱵᱟᱹᱱᱩᱜᱼᱟ, ᱞᱮᱠᱤᱱ ᱚᱠᱚᱭ ᱥᱚᱢᱟᱡᱽ ᱞᱟᱹᱜᱤᱫ ᱮᱢ ᱨᱚᱲᱟ, ᱚᱠᱚᱭ ᱥᱚᱢᱟᱡᱽ ᱞᱟᱹᱜᱤᱫ ᱮᱢ ᱜᱚᱲᱚᱜᱼᱟ, ᱚᱱᱠᱟᱱ ᱦᱚᱲ ᱜᱮ ᱵᱤᱨᱳᱫᱷ ᱢᱮᱭᱟ᱾ ᱡᱩᱫᱤ ᱟᱢ ᱵᱟᱢ ᱪᱤᱠᱟᱹᱭᱮᱫᱟ, ᱵᱟᱢ ᱮᱢ ᱥᱚᱢᱚᱭᱮᱢ ᱮᱢ ᱮᱫᱟ, ᱟᱞᱚᱢ ᱢᱤᱛᱟᱹᱧᱟ ᱪᱮᱫ ᱦᱚᱸ᱾ ᱟᱫᱚ ᱵᱟᱝ, ᱯᱷᱟᱞᱱᱟ ᱛᱩᱥᱠᱟᱹ ᱚᱠᱛᱟ ᱪᱤᱱᱛᱟᱹ, ᱱᱤᱭᱟᱹ ᱫᱚ ᱟᱹᱰᱤ ᱵᱟᱹᱲᱤᱡ ᱜᱮᱭᱟ᱾ ᱱᱚᱝᱠᱟᱛᱮ ᱟᱵᱚᱣᱟᱜ ᱥᱚᱢᱟᱡᱽ ᱵᱟᱭ ᱞᱟᱦᱟᱜᱼᱟ᱾ ᱦᱚᱲᱟᱜ ᱠᱟᱱᱟ ᱫᱚ ᱪᱮᱫ ᱯᱮ ᱢᱮᱱᱫᱟ ᱵᱚᱞᱮ, ᱦᱚᱲᱟᱜ ᱠᱟᱱᱟ ᱱᱤᱭᱟᱹ ᱠᱟᱱᱟ ᱵᱚᱞᱮ, ᱟᱢ ᱦᱚᱸ ᱟᱞᱚᱢ ᱨᱚᱲᱟ, ᱟᱨ ᱟᱢ ᱦᱚᱸ ᱵᱟᱝ ᱜᱮᱢ ᱨᱚᱲ ᱦᱚᱪᱚ ᱢᱟ᱾ ᱥᱮ ᱵᱟᱝ? ᱦᱳᱭ, ᱟᱫᱚ ᱱᱚᱝᱠᱟ ᱛᱮ ᱟᱵᱚ ᱥᱚᱢᱟᱡᱽ ᱫᱚ ᱛᱤ ᱠᱤ ᱵᱟᱭ ᱞᱟᱦᱟᱜᱼᱟ᱾ ᱦᱳᱭ᱾ ᱟᱫᱚ ᱤᱧ ᱢᱮᱱᱟ ᱵᱚᱞᱮ, ᱟᱜᱟᱨ ᱟᱢ ᱵᱟᱢ ᱞᱟᱦᱟᱜ ᱠᱟᱱ ᱠᱷᱟᱡ ᱵᱚᱭᱦᱟ, ᱟᱢ ᱫᱚ ᱟᱞᱚᱢ ᱨᱟᱪᱟᱜ ᱨᱩᱣᱟᱹᱲᱤᱧᱟ, ᱤᱧ ᱞᱟᱦᱟ ᱦᱚᱪᱚᱣᱟᱹᱧ ᱢᱮ᱾ ᱤᱧ ᱞᱟᱦᱟ ᱦᱚᱪᱚᱣᱟᱹᱧ ᱢᱮ᱾ ᱥᱮ ᱵᱟᱝ? ᱟᱪᱪᱷᱟ, ᱠᱟᱛᱷᱟ ᱱᱚᱰᱮ ᱠᱷᱚᱡ ᱜᱮᱞᱤᱧ ᱢᱩᱪᱟᱹᱫᱟ᱾ ᱱᱤᱭᱟᱹ ᱚᱞ ᱪᱤᱠᱤ ᱵᱷᱟᱥᱟ ᱛᱮ ᱩᱱᱟᱹᱜ ᱵᱟᱠᱚ ᱜᱚᱨᱚᱡᱚᱜ ᱠᱟᱱᱟ, ᱞᱮᱠᱤᱱ ᱱᱤᱭᱟᱹ ᱜᱮ ᱟᱯᱮ ᱠᱚ ᱛᱟᱞᱟᱨᱤᱧ ᱜᱟᱞᱢᱟᱨᱟᱣ ᱠᱮᱫᱟ᱾ ᱚᱠᱟ ᱴᱷᱮᱡ ᱞᱤᱧ ᱜᱟᱹᱞᱛᱤ ᱠᱮᱫ, ᱚᱠᱟ ᱴᱷᱮᱡ ᱞᱤᱧ ᱵᱟᱹᱲᱤᱡ ᱠᱮᱫ, ᱵᱷᱩᱞ ᱠᱮᱫ ᱠᱷᱟᱡ ᱫᱚ ᱢᱟᱹᱯᱷᱤ ᱞᱤᱧ ᱠᱷᱚᱡᱚᱜᱼᱟ᱾ ᱟᱨ ᱡᱟᱦᱟᱱᱟᱜ ᱵᱩᱜᱤ ᱵᱟᱹᱲᱤᱡ ᱱᱟᱥᱮᱭᱟᱜ ᱢᱤᱥᱴᱮᱠ ᱛᱮᱦᱚᱸ ᱟᱯᱮ ᱱᱟᱥᱮᱭᱟᱜ ᱮᱱᱛᱮᱫ ᱚᱱᱠᱟᱱ ᱵᱷᱟᱥᱟ ᱛᱩᱫ ᱞᱮᱱᱠᱷᱟᱱ ᱵᱚᱞᱮ ᱢᱟᱹᱯᱷᱤ ᱞᱤᱧ ᱠᱷᱚᱡᱚᱜᱼᱟ᱾ ᱟᱨ ᱛᱚᱵᱮ ᱱᱚᱰᱮ ᱠᱷᱚᱡ ᱜᱮᱞᱤᱧ ᱢᱟᱯᱷᱤ ᱞᱤᱧ, ᱥᱚᱸᱜᱮ ᱥᱚᱸᱜᱮ ᱛᱮ ᱵᱚᱞᱮ ᱟᱯᱮ ᱵᱷᱤᱰᱤᱭᱳ ᱯᱮ ᱧᱮᱞᱮᱫ ᱠᱟᱱ ᱵᱚᱞᱮ ᱵᱚᱭᱦᱟ, ᱡᱟᱹᱨᱩᱲ ᱥᱮᱭᱟᱨ ᱛᱟᱵᱚᱱ ᱯᱮ ᱟᱨ ᱡᱟᱹᱨᱩᱲ ᱞᱟᱭᱤᱠ ᱛᱟᱵᱚᱱ ᱯᱮ᱾ ᱱᱤᱭᱟᱹ ᱵᱤᱦᱟᱨ ᱥᱟᱱᱛᱟᱲ